ᱞᱟᱹᱭ ᱢᱮ᱾ ᱦᱮᱞᱳ᱾ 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 ᱦᱳᱭ ᱵᱟᱵᱟ, ᱡᱚᱦᱟᱨ ᱡᱚᱦᱟᱨ᱾ ᱚᱠᱟᱨᱮ? ᱡᱚᱦᱟᱨ ᱡᱚᱦᱟᱨ, ᱵᱟᱸᱠᱩᱲᱟ ᱨᱮ᱾ ᱟᱪᱪᱷᱟ, ᱵᱟᱸᱠᱩᱲᱟ ᱨᱮᱜᱮ? ᱦᱳᱭ᱾ ᱛᱤᱥᱮᱢ ᱪᱟᱞᱟᱣ ᱮᱱᱟ? ᱥᱮ ᱟᱢ ᱢᱚᱛᱚ ᱜᱮᱢ ᱪᱟᱞᱟᱣ ᱮᱱᱟ ᱥᱮ ᱦᱤᱞᱤ ᱦᱚᱸᱭ ᱪᱟᱞᱟᱣ ᱮᱱᱟ? ᱤᱧ ᱢᱚᱛᱚ ᱜᱮ᱾ ᱟᱪᱪᱷᱟ᱾ ᱢᱟ ᱞᱟᱹᱭ ᱛᱟᱞᱟᱝ ᱢᱮ᱾ ᱦᱳᱭ᱾ ᱟᱫᱚ ᱤᱭᱟᱹᱧ ᱧᱮᱞᱮᱫ ᱛᱟᱦᱮᱱᱟ ᱱᱤᱛᱚᱜ ᱜᱮ᱾ ᱦᱳᱭ, ᱦᱚᱞᱟ ᱮᱱᱟᱝ ᱦᱚᱧ ᱧᱮᱞ ᱟᱠᱟᱫᱟ, ᱟᱫᱚ ᱱᱤᱛᱚᱜ ᱤᱧ ᱧᱮᱞᱮᱫ ᱛᱟᱦᱮᱱᱟ ᱚᱱᱟ᱾ ᱟᱸᱡᱚᱢ ᱫᱟᱢ? ᱦᱮᱸ, ᱞᱟᱹᱭ ᱢᱮ᱾ ᱤᱭᱟᱹ, ᱚᱱᱟ ᱡᱷᱟᱲᱜᱨᱟᱢ ᱨᱮ, ᱦᱮᱸ? ᱡᱷᱟᱲᱜᱨᱟᱢ ᱨᱮ ᱤᱭᱟᱹ, ᱱᱩᱭ ᱱᱤᱛᱭᱟᱱᱚᱱᱫᱚ ᱟᱜ ᱢᱟᱱᱮ ᱢᱤᱫᱴᱟᱝ ᱦᱟᱹᱨ ᱦᱚᱢᱚᱨ ᱦᱟᱞᱟᱝ ᱠᱚ, ᱦᱮᱸ, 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 ᱟᱠᱷᱲᱟ ᱠᱚ ᱥᱟᱯᱲᱟᱣ ᱞᱮᱫᱼᱟ, ᱧᱮᱞ ᱠᱟᱜ ᱟᱢ? ᱦᱮᱸ, ᱦᱮᱸ, ᱵᱟᱵᱟ, ᱵᱷᱤᱰᱤᱭᱳ ᱫᱚ ᱵᱟᱹᱧ ᱧᱮᱞ ᱟᱠᱟᱫᱟ, ᱟᱸᱡᱚᱢ ᱟᱠᱟᱫᱟᱹᱧ᱾ ᱦᱳᱭ᱾ ᱟᱫᱚ ᱚᱸᱰᱮ ᱦᱚᱧ ᱧᱮᱞᱮᱜᱼᱟ, ᱦᱤᱛᱟᱹᱞ ᱠᱚ ᱯᱨᱟᱨᱛᱷᱚᱱᱟ ᱠᱮᱜᱼᱟ ᱠᱚ᱾ ᱦᱚᱸ᱾ ᱵᱷᱤᱰᱤᱭᱳ ᱵᱟᱢ ᱧᱮᱞ ᱟᱠᱟᱫᱼᱟ? ᱵᱟᱝ, ᱵᱟᱝ᱾ ᱥᱮᱭᱟᱨ ᱟᱹᱧ ᱠᱟᱱᱟ᱾ ᱞᱤᱝᱠ ᱨᱤᱧ ᱵᱷᱮᱡᱟ ᱟᱠᱟᱫ ᱢᱮᱭᱟ ᱵᱷᱤᱰᱤᱭᱳ᱾ ᱦᱮᱸ, ᱦᱮᱸ᱾ ᱦᱳᱭ᱾ ᱟᱪᱪᱷᱟ᱾ ᱦᱳᱭ, ᱟᱫᱚ ᱱᱚᱣᱟ ᱠᱚᱫᱚ ᱱᱟᱣᱟ ᱠᱚ ᱠᱚᱨᱟᱣ ᱮᱫᱟ ᱛᱚ᱾ ᱦᱳᱭ᱾ ᱤᱭᱟᱹ ᱠᱚ ᱥᱟᱯᱲᱟᱣ ᱞᱟᱜᱼᱟ, ᱩᱱᱠᱩ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ, ᱚᱱᱟ ᱩᱱᱠᱩᱣᱟᱜ ᱤᱭᱟᱹᱧ ᱧᱮᱞᱮᱜᱼᱟ᱾ ᱩᱱᱠᱩ ᱠᱚ ᱥᱟᱯᱲᱟᱣ ᱞᱮᱫᱟ ᱵᱟᱝ? ᱦᱚᱸ, ᱩᱱᱠᱩᱣᱟᱜ ᱯᱷᱞᱮᱥ ᱧᱮᱞᱚᱜ ᱠᱟᱱ ᱫᱚ᱾ ᱚ, ᱟᱪᱪᱷᱟ, ᱯᱷᱞᱮᱥ᱾ ᱯᱷᱞᱮᱥ ᱟᱨ ᱤᱭᱟᱹ ᱢᱟ ᱱᱩᱠᱩ ᱠᱷᱮᱨᱣᱟᱞ ᱥᱚᱨᱮᱱ ᱮᱢᱟᱱ ᱢᱮᱱᱟᱜ ᱠᱚᱣᱟ᱾ ᱦᱳᱭ᱾ ᱟᱫᱚ ᱚᱱᱟᱜᱤᱧ ᱢᱮᱱᱮᱫᱼᱟ, ᱱᱚᱜᱼᱚᱭ ᱢᱟ ᱠᱟᱹᱢᱤ ᱠᱚᱢᱟ, ᱦᱤᱛᱟᱹᱞ ᱨᱮᱭᱟᱜ ᱠᱟᱹᱢᱤ ᱢᱟ ᱪᱟᱞᱟᱜ ᱠᱟᱱ ᱜᱮᱭᱟ ᱜᱚᱴᱟ ᱜᱮ᱾ ᱦᱮᱸ, ᱪᱟᱞᱟᱜ ᱠᱟᱱᱟ, ᱟᱫᱚ ᱯᱩᱨᱟᱹᱴᱟ ᱫᱚ ᱵᱟᱝ ᱛᱚ, ᱱᱚᱜᱼᱚᱭ ᱮᱦᱚᱵ ᱟᱠᱟᱱᱟ ᱟᱨ ᱪᱮᱫ᱾ ᱦᱮᱸ, ᱟᱫᱚ ᱮᱦᱚᱵ ᱟᱠᱟᱱ ᱨᱮᱦᱚᱸ ᱱᱚᱣᱟ ᱛᱚ ᱱᱟᱣᱟ ᱡᱤᱱᱤᱥ ᱠᱟᱱᱟ ᱥᱮ᱾ ᱟᱫᱚ ᱦᱳᱭ, ᱱᱟᱣᱟ ᱢᱮᱱ ᱜᱟᱱᱚᱜ ᱱᱤᱛᱚᱜᱟᱜ ᱫᱚ ᱵᱟᱝ, ᱛᱚᱵᱮ ᱦᱳᱭ, ᱜᱩᱨᱩ ᱜᱚᱢᱠᱮ ᱛᱟᱦᱮᱱ ᱠᱷᱚᱱᱟᱜ ᱜᱮ ᱦᱮᱸ ᱛᱚ᱾ ᱮᱥᱮᱠᱟ ᱠᱚᱨᱮ ᱜᱮ ᱦᱤᱛᱟᱹᱞ ᱫᱚᱠᱚ ᱱᱮᱦᱚᱨᱮᱫ ᱛᱟᱦᱮᱱᱟᱠᱚ᱾ ᱦᱮᱸ, ᱦᱮᱸ, ᱟᱫᱚ ᱮᱥᱮᱠᱟ ᱡᱟᱦᱟᱸ ᱠᱚᱨᱮ ᱜᱮ ᱯᱟᱲᱦᱟᱣ ᱦᱩᱭᱩᱜ ᱠᱟᱱ ᱛᱟᱦᱮᱸᱫ, ᱚᱱᱟ ᱠᱚᱨᱮ ᱜᱮ ᱦᱤᱛᱟᱹᱞ ᱫᱚᱠᱚ ᱱᱮᱦᱚᱨᱮᱫ ᱛᱟᱦᱮᱱᱟ᱾ ᱟᱫᱚ ᱮᱥᱮᱠᱟ ᱚᱸᱰᱮ ᱦᱟᱹᱵᱤᱡ ᱢᱟ ᱴᱷᱤᱠ ᱜᱮ ᱛᱟᱦᱮᱸ ᱠᱟᱱ, ᱱᱚᱜᱼᱚᱭ ᱡᱮ ᱜᱚᱡ ᱜᱩᱨ ᱚᱠᱛᱚ ᱨᱮ, ᱦᱮᱸ᱾ ᱜᱚᱡ ᱜᱩᱨ ᱚᱠᱛᱚ ᱨᱮ ᱡᱟᱦᱟᱸ ᱤᱱᱟᱹ ᱦᱤᱞᱳᱜ ᱮᱢ ᱞᱟᱹᱭ ᱟᱹᱫᱤᱧ ᱥᱮ ᱧᱮᱞ ᱦᱩᱭᱱᱟ, ᱦᱮᱸ᱾ ᱜᱚᱡ ᱜᱩᱨ ᱚᱠᱛᱚ ᱨᱮᱛᱚ ᱵᱟᱠᱚ ᱠᱟᱹᱨᱮᱫ ᱛᱟᱦᱮᱸᱱ ᱥᱮ ᱵᱟᱠᱚ, ᱢᱟᱱᱮ, ᱚᱬᱦᱮᱭᱮᱫ ᱛᱟᱦᱮᱸᱱ ᱠᱚ ᱦᱤᱛᱟᱹᱞ ᱫᱚ᱾ ᱦᱳᱭ, ᱚᱱᱟ ᱦᱚᱸ ᱠᱟᱛᱷᱟ ᱠᱟᱱ ᱜᱮᱭᱟ᱾ ᱜᱚᱡ ᱜᱩᱨ ᱡᱚᱦᱚᱜ ᱫᱚ, ᱦᱳᱭ, ᱵᱟᱠᱚ ᱠᱟᱹᱨ ᱠᱟᱜᱼᱟ᱾ ᱟᱫᱚ ᱦᱤᱛᱟᱹᱞ ᱢᱟᱭ ᱢᱮᱱᱮᱜᱼᱟ, ᱤᱭᱟᱹ ᱨᱮᱱᱟᱜ ᱠᱟᱛᱷᱟ ᱠᱟᱱᱟ, ᱢᱟᱱᱮ ᱡᱟᱱᱟᱢ ᱠᱷᱚᱱᱟᱜ ᱜᱩᱡᱩᱜ ᱦᱟᱹᱵᱤᱡ ᱨᱮᱱᱟᱜ ᱠᱟᱛᱷᱟ ᱠᱟᱱᱟ᱾ ᱟᱫᱚ ᱚᱱᱟ ᱛᱟᱞᱟ ᱨᱮᱜᱮ ᱛᱚ ᱦᱤᱛᱟᱹᱞ ᱢᱟ ᱢᱮᱱᱟᱜᱼᱟ, ᱦᱮᱸ ᱥᱮ? ᱦᱮᱸ, ᱚᱱᱟ ᱫᱚ ᱴᱷᱤᱠ ᱜᱮᱭᱟ᱾ ᱟᱫᱚ ᱠᱟᱛᱷᱟ ᱦᱩᱭᱩᱜ ᱠᱟᱱᱟ, ᱚᱠᱟ ᱦᱤᱞᱳᱜ ᱜᱮᱞᱟᱝ ᱜᱟᱞᱢᱟᱨᱟᱜᱼᱟ ᱱᱚᱣᱟ ᱱᱤᱭᱮ᱾ ᱢᱟᱱᱮ, ᱦᱤᱛᱟᱹᱞ ᱟᱨ ᱡᱚᱢᱥᱤᱢ ᱵᱤᱱᱛᱤ ᱵᱟᱨᱭᱟ ᱵᱟᱨᱭᱟ ᱰᱟᱦᱟᱨ ᱛᱮ ᱛᱟᱲᱟᱢ ᱠᱟᱱᱟᱭ, ᱚᱱᱟ ᱨᱮᱜᱮ ᱢᱩᱥᱠᱤᱞ ᱴᱟᱜ ᱫᱚ᱾ ᱟᱫᱚ ᱡᱚᱢᱥᱤᱢ ᱵᱤᱱᱛᱤ ᱫᱚ ᱱᱚᱝᱠᱟ ᱯᱷᱩᱞ ᱯᱷᱤᱞ ᱨᱮᱫᱚ ᱛᱮᱦᱮᱧ ᱦᱟᱹᱵᱤᱡ ᱛᱮ ᱟᱹᱣᱨᱤ ᱥᱟᱢᱟᱝ ᱫᱚ᱾ ᱥᱟᱢᱟᱝ ᱫᱚ ᱚᱱᱮ ᱛᱚ, ᱡᱟᱦᱟᱸ ᱫᱚ ᱪᱮᱫ ᱠᱚ ᱞᱟᱹᱭᱫᱟ, ᱡᱚᱢᱥᱤᱢ ᱵᱤᱱᱛᱤ ᱵᱷᱤᱛᱤᱨ ᱨᱮᱜᱮ ᱟᱭᱢᱟ ᱦᱤᱸᱥ ᱢᱮᱱᱟᱜᱼᱟ᱾ ᱪᱷᱟᱹᱴᱭᱟᱹᱨ ᱵᱤᱱᱛᱤ, ᱵᱟᱯᱞᱟ ᱵᱤᱱᱛᱤ, ᱵᱷᱟᱸᱰᱟᱱ ᱵᱤᱱᱛᱤ, ᱦᱮᱸ, ᱠᱟᱨᱟᱢ ᱵᱤᱱᱛᱤ, ᱡᱚᱛᱚ ᱜᱮ ᱚᱱᱟ ᱵᱷᱤᱛᱤᱨ ᱨᱮᱱᱟᱜ ᱯᱟᱲᱟᱜ ᱠᱟᱱᱟ᱾ ᱦᱮᱸ, ᱦᱮᱸ, ᱠᱟᱛᱷᱟ ᱢᱟ ᱴᱷᱤᱠ ᱜᱮᱭᱟ᱾ ᱟᱫᱚ ᱡᱟᱦᱟᱸ ᱞᱮᱠᱟ ᱱᱤᱛᱚᱜ ᱦᱤᱛᱟᱹᱞ ᱨᱮᱱᱟᱜ ᱱᱚᱜᱼᱚᱭ ᱯᱨᱟᱨᱛᱷᱱᱟ ᱪᱮ ᱱᱮᱦᱚᱨ ᱪᱟᱞᱟᱜ ᱠᱟᱱᱟ ᱫᱤᱥᱚᱢ ᱨᱮ, ᱦᱮᱸ ᱥᱮ? ᱱᱚᱝᱠᱟ ᱛᱚ ᱡᱚᱢᱥᱤᱢ ᱵᱤᱱᱛᱤ ᱨᱮᱱᱟᱜ ᱠᱟᱹᱢᱤ ᱢᱟ ᱵᱟᱝ ᱧᱮᱞᱚᱜ ᱠᱟᱱ ᱫᱚ᱾ ᱦᱮᱸ, ᱟᱫᱚ ᱪᱮᱫ ᱵᱚᱱ ᱞᱟᱹᱭᱟ, ᱚᱱᱟ ᱫᱚ ᱚᱠᱛᱚ ᱱᱟᱹᱯᱤᱛ ᱜᱮᱠᱚ ᱠᱟᱹᱢᱤᱭᱟ ᱛᱚ᱾ ᱡᱚᱢᱥᱤᱢ ᱵᱤᱱᱛᱤ ᱨᱮᱱᱟᱜ ᱡᱟᱦᱟᱸ, ᱢᱟᱱᱮ, ᱡᱚᱛᱚ ᱦᱚᱲ ᱫᱚ ᱟᱨᱚ ᱠᱟᱨᱟᱢ ᱵᱟᱠᱚ ᱵᱤᱱᱛᱤᱭᱟ, ᱢᱮᱱᱫᱚ ᱢᱟᱹᱡᱷᱤ ᱦᱟᱲᱟᱢᱮ ᱜᱚᱡ ᱞᱮᱱᱠᱷᱟᱱ ᱥᱮ ᱡᱟᱦᱟᱸᱭ ᱠᱤᱥᱟᱹᱬ ᱦᱚᱲ ᱠᱚ ᱜᱚᱡ ᱞᱮᱱᱠᱷᱟᱱ, ᱜᱚᱡ ᱯᱚᱨᱮ ᱜᱚᱡ ᱠᱟᱨᱟᱢ, ᱟᱨ ᱪᱮᱫ ᱢᱚᱨᱟ ᱠᱟᱨᱟᱢ, ᱦᱮᱸ ᱥᱮ? ᱦᱳᱭ᱾ ᱚᱸᱰᱮ ᱧᱮᱞᱚᱜ ᱠᱟᱱ ᱛᱟᱦᱮᱸᱫ ᱢᱚᱨᱟ ᱠᱟᱨᱟᱢ᱾ ᱛᱟᱦᱞᱮ ᱚᱱᱟ ᱢᱤᱫᱴᱤᱡ ᱟᱵᱚᱣᱟᱜ ᱥᱮᱫᱟᱭ, ᱢᱟᱱᱮ ᱥᱮᱫᱟᱭ ᱜᱮ ᱢᱮᱱᱚᱜᱼᱟ, ᱟᱸᱡᱚᱢ ᱟᱹᱜᱩᱭ ᱫᱟᱵᱚᱱ ᱥᱮ ᱦᱮᱡ ᱟᱹᱜᱩ ᱠᱟᱱᱟ᱾ ᱟᱫᱚ ᱱᱤᱛᱚᱜ ᱱᱟᱣᱟ ᱜᱟᱨᱛᱮ ᱦᱤᱛᱟᱹᱞ ᱱᱚᱣᱟ ᱠᱚᱨᱮ ᱮᱦᱚᱵᱚᱜ ᱠᱟᱱᱟ, ᱚᱱᱟᱜᱮ᱾ ᱵᱟ, ᱟᱫᱚ ᱤᱧ ᱫᱚ ᱡᱟᱦᱟᱸ ᱞᱮᱠᱟᱧ ᱢᱮᱱᱮᱫ, ᱛᱮᱦᱮᱧ ᱟᱯᱮ ᱟᱛᱩ ᱨᱮ ᱡᱚᱢᱥᱤᱢ ᱵᱤᱱᱛᱤ ᱵᱚᱱ ᱱᱮᱦᱚᱨᱟ᱾ ᱟᱫᱚ ᱚᱠᱟ ᱞᱮᱠᱟ ᱵᱚᱱ ᱱᱮᱦᱚᱨᱟ, ᱚᱱᱟ ᱚᱱᱠᱟ ᱫᱷᱟᱨᱟ ᱢᱮᱱᱟᱜᱼᱟ ᱪᱮ ᱵᱟᱝᱜᱮ? ᱚᱱᱟ ᱫᱚ, ᱥᱮ ᱚᱱᱟ ᱫᱚ ᱠᱟᱛᱷᱟ ᱨᱮᱜᱮ ᱢᱮᱱᱟᱜᱼᱟ, ᱫᱷᱚᱨᱚᱢ ᱯᱩᱛᱷᱤ ᱥᱮ? ᱠᱟᱛᱷᱟ ᱨᱮᱫᱚ ᱵᱟᱹᱧ ᱵᱩᱡᱷᱟᱹᱣ ᱦᱚᱪᱚ ᱫᱟᱲᱮᱭᱟᱜ ᱢᱮ᱾ ᱡᱚᱢᱥᱤᱢ ᱵᱤᱱᱛᱤ ᱨᱮᱱᱟᱜ ᱵᱷᱮᱜᱟᱨ ᱵᱷᱮᱜᱟᱨ, ᱢᱟᱱᱮ ᱡᱚᱢᱥᱤᱢ ᱵᱤᱱᱛᱤ ᱡᱚᱠᱷᱚᱱ ᱪᱷᱟᱹᱴᱭᱟᱹᱨ ᱚᱠᱛᱚ ᱵᱤᱱᱛᱤᱭᱮᱱᱟ, ᱢᱟᱱᱮ ᱚᱱᱟ ᱫᱚ ᱢᱟᱱᱮ ᱵᱤᱱᱛᱤ ᱜᱮ ᱦᱩᱭᱩᱜᱼᱟ, ᱢᱟᱱᱮ ᱱᱮᱦᱚᱨ ᱫᱚ ᱵᱟᱝ᱾ ᱦᱮᱸ? ᱱᱮᱦᱚᱨ ᱫᱚ, ᱢᱟᱱᱮ ᱦᱮᱸ, ᱞᱟᱹᱭᱟᱢ ᱠᱟᱹᱱᱟᱹᱧ᱾ ᱚᱱᱮ ᱡᱟᱦᱟᱸ ᱠᱚᱠᱚ ᱥᱮᱨᱮᱧ ᱫᱚ ᱪᱷᱟᱹᱴᱭᱟᱹᱨ ᱚᱠᱛᱚ, ᱚᱱᱟ ᱠᱚᱫᱚ ᱡᱚᱛᱚ ᱜᱮ ᱵᱤᱱᱛᱤ ᱵᱷᱤᱛᱤᱨ ᱨᱮᱱᱟᱜ ᱜᱮ, ᱢᱟᱱᱮ ᱵᱤᱱᱛᱤ ᱫᱚ ᱵᱟᱠᱚ ᱵᱤᱱᱛᱤᱭᱮᱫᱟ, ᱱᱮᱦᱚᱨ ᱮᱫᱟ ᱠᱚ ᱚᱱᱟ ᱫᱚ᱾ ᱵᱟᱝ, ᱤᱧ ᱢᱮᱱᱮᱫ ᱛᱮᱦᱮᱧ ᱱᱮᱦᱚᱨ ᱵᱟᱧᱪᱟᱣ, ᱤᱧ ᱛᱮᱦᱮᱧ ᱪᱟᱸᱫᱚ ᱵᱚᱸᱜᱟ ᱴᱷᱮᱱ ᱤᱧ ᱱᱮᱦᱚᱨᱚᱜᱼᱟ, ᱥᱟᱵ ᱠᱟᱜ ᱢᱮ, ᱦᱮᱸ ᱥᱮ? ᱛᱚ ᱤᱧᱤᱧ ᱫᱩᱲᱩᱵ ᱮᱱᱟ, ᱡᱟᱸᱜᱟ ᱠᱚ ᱟᱹᱨᱩᱵ ᱵᱟᱲᱟᱭᱮᱱᱟᱹᱧ, ᱦᱤᱛᱟᱹᱞᱤᱧ ᱥᱟᱢᱟᱝ ᱠᱮᱜᱼᱟ, ᱥᱟᱢᱟᱝ ᱠᱟᱛᱮᱫ ᱤᱧ ᱪᱟᱸᱫᱚ ᱵᱚᱸᱜᱟ ᱴᱷᱮᱱ ᱱᱮᱦᱚᱨ ᱡᱚᱝ ᱫᱟᱹᱧ᱾ ᱚᱱᱟᱧ ᱱᱮᱦᱚᱨ ᱠᱮᱜᱼᱟ, ᱚᱱᱟ ᱦᱚᱲ ᱥᱮᱨᱮᱧ ᱯᱟᱴ ᱨᱮᱧ ᱱᱮᱦᱚᱨ ᱫᱟ ᱡᱮ, ᱦᱟᱦᱟᱲᱟ ᱜᱮ ᱡᱮᱜᱮᱛ ᱛᱚᱞᱟ, ᱦᱟᱦᱟᱲᱟ ᱜᱮ ᱡᱤᱭᱚᱱ ᱛᱚᱞᱟ, ᱱᱟᱢᱫᱟ ᱪᱟᱸᱫᱚ ᱱᱚᱝᱠᱟᱢ ᱫᱟᱲᱮᱭᱟ, ᱪᱤᱠᱟᱹᱛᱮ ᱪᱚᱧ ᱩᱨᱩᱢ ᱠᱚᱢᱟ, ᱪᱤᱠᱟᱹᱛᱮ ᱫᱚ ᱡᱤᱣᱤᱧ ᱢᱟᱨᱥᱟᱞ, ᱱᱮᱦᱚᱨ ᱠᱟᱱᱟ ᱫᱟᱲᱮ ᱢᱤᱧ ᱢᱮ᱾ ᱡᱤᱣᱤ ᱱᱟᱞᱚ ᱱᱮᱴᱟ ᱠᱚᱜ ᱢᱟ, ᱡᱤᱣᱤ ᱱᱟᱞᱚ ᱱᱟᱫᱟ ᱠᱚᱜ ᱢᱟ, ᱱᱟᱢᱫᱟ ᱪᱟᱸᱫᱚ ᱦᱚᱨᱮᱢ ᱩᱫᱩᱜᱟ, ᱛᱚᱠᱟ ᱢᱚᱱᱛᱮ ᱦᱚᱨ ᱫᱚ ᱴᱷᱤᱠᱟ, ᱛᱚᱠᱟ ᱢᱚᱱᱛᱮ ᱱᱟᱫᱟᱜ ᱥᱟᱦᱟᱜ, ᱱᱮᱦᱚᱨ ᱠᱟᱱᱟ ᱢᱚᱱ ᱫᱚ ᱢᱮᱱᱟᱹᱧ ᱢᱮ᱾ ᱱᱚᱜᱼᱚᱭ ᱡᱮ ᱤᱧ ᱪᱟᱸᱫᱚ ᱴᱷᱮᱱ ᱤᱧ ᱱᱮᱦᱚᱨᱚᱜ ᱠᱟᱱᱟ, ᱦᱮᱸ ᱥᱮ? ᱱᱚᱣᱟ ᱫᱚ ᱪᱟᱸᱫᱚ ᱵᱚᱸᱜᱟ ᱱᱮᱦᱚᱨ ᱡᱚᱝ ᱥᱮᱨᱮᱧ ᱠᱟᱱᱟ᱾ ᱛᱚ ᱤᱧ ᱪᱟᱸᱫᱚ ᱵᱚᱸᱜᱟ ᱴᱷᱮᱱ ᱱᱮᱦᱚᱨᱚᱜ ᱠᱟᱹᱱᱟᱹᱧ, ᱡᱟᱦᱟᱸ ᱠᱚᱧ ᱟᱹᱨᱩᱵ ᱵᱟᱲᱟᱭᱮᱱᱟᱹᱧ, ᱤᱱᱟᱹ ᱛᱟᱭᱱᱚᱢ ᱤᱧ ᱦᱤᱛᱟᱹᱞ ᱤᱧ ᱥᱟᱢᱟᱝ ᱠᱮᱫ ᱠᱷᱟᱱ ᱟᱨ ᱤᱧ ᱯᱨᱟᱨᱛᱷᱚᱱᱟᱧ ᱮᱦᱚᱵ ᱠᱮᱫᱟ, ᱦᱮᱸ ᱥᱮ? ᱡᱟᱦᱟᱸ ᱱᱚᱣᱟ ᱨᱮᱱᱟᱜ ᱨᱟᱦᱟ ᱫᱚ ᱱᱚᱝᱠᱟ ᱞᱮ, ᱱᱤᱛᱚᱜ ᱱᱚᱜᱼᱚᱭ ᱢᱟᱰᱣᱟ ᱨᱮᱫᱚ ᱱᱚᱝᱠᱟ ᱨᱟᱦᱟᱜ ᱠᱟᱱᱟ ᱡᱮ, ᱦᱟᱦᱟᱲᱟ ᱜᱮ ᱡᱮᱜᱮᱫ ᱛᱚᱞᱟ, ᱦᱟᱦᱟᱲᱟ ᱜᱮ ᱡᱤᱣᱤ ᱛᱚᱞᱟ, ᱱᱟᱢᱫᱚ ᱪᱟᱸᱫᱚ, ᱱᱟᱢᱫᱚ ᱪᱟᱸᱫᱚ ᱱᱚᱝᱠᱟᱢ ᱫᱟᱲᱮ᱾ ᱪᱤᱠᱟᱹᱛᱮ ᱪᱚᱧ ᱩᱨᱩᱢ ᱠᱮᱢᱟ, ᱪᱤᱠᱟᱹᱛᱮ ᱫᱚ ᱡᱤᱣᱤ ᱢᱟᱨᱥᱟᱞ, ᱱᱮᱦᱚᱨ ᱪᱟᱸᱫᱚ, ᱱᱮᱦᱚᱨ ᱪᱟᱸᱫᱚ ᱫᱟᱲᱮ᱾ ᱟᱫᱚ ᱱᱚᱜᱼᱚ ᱱᱚᱝᱠᱟ ᱡᱟᱦᱟᱸ ᱢᱤᱫᱴᱟᱝ ᱤᱧ ᱪᱟᱸᱫᱚ ᱵᱚᱸᱜᱟ ᱴᱷᱮᱱ ᱱᱮᱦᱚᱨ ᱡᱚᱝ ᱥᱮᱨᱮᱧ᱾ ᱟᱫᱚ ᱱᱚᱜᱼᱚ ᱱᱚᱝᱠᱟ ᱜᱮ ᱢᱟᱱᱮ ᱡᱟᱦᱟᱸ ᱫᱚ ᱢᱤᱫᱴᱟᱝ ᱢᱟᱹᱱᱢᱤ ᱠᱚ ᱛᱟᱞᱟᱨᱮ ᱱᱚᱣᱟ ᱦᱚᱲᱮ ᱟᱡ ᱮ ᱥᱟᱢᱴᱟᱣ ᱫᱟᱲᱮᱭᱟᱠᱚ ᱠᱟᱱᱟ ᱪᱮ ᱱᱚᱣᱟ ᱫᱚ ᱱᱚᱝᱠᱟ ᱡᱟᱦᱟᱸ ᱞᱮᱠᱟ ᱵᱤᱱᱛᱤ ᱢᱮᱱᱟᱜᱼᱟ, ᱚᱱᱟ ᱵᱷᱟᱸᱰᱟᱱ ᱵᱤᱱᱛᱤ, ᱵᱟᱯᱞᱟ ᱵᱤᱱᱛᱤ, ᱱᱚᱝᱠᱟ ᱜᱮ ᱱᱚᱣᱟ ᱫᱚ ᱵᱤᱱᱛᱤ ᱜᱮ ᱦᱩᱭᱩᱜᱼᱟ᱾ ᱤᱱᱟᱹ ᱥᱩᱢᱩᱝ ᱜᱮ᱾ ᱞᱟᱹᱭᱟᱢ ᱠᱟᱹᱱᱟᱹᱧ, ᱚᱱᱠᱟ ᱫᱚ ᱱᱟᱦᱟᱜ ᱢᱟᱨᱮ ᱥᱮᱫ ᱫᱚ ᱵᱟᱝ ᱵᱚᱱ ᱧᱮᱞᱚᱜ ᱠᱟᱱᱟ, ᱟᱞᱟᱫᱟ ᱛᱮ ᱥᱮᱛᱟᱜ ᱟᱹᱭᱩᱵ ᱚᱱᱠᱟ ᱱᱮᱦᱚᱨ ᱡᱚᱦᱟᱨ᱾ ᱱᱮᱦᱚᱨ ᱡᱚᱦᱟᱨ ᱫᱚ ᱟᱵᱚᱣᱟᱜ ᱡᱟᱦᱟᱸ ᱢᱟᱨᱮᱭᱟᱜ ᱵᱩᱡᱷᱟᱹᱜᱼᱟ, ᱢᱟᱨᱮᱭᱟᱜ ᱫᱚ ᱪᱮᱫ ᱞᱮᱠᱟᱧ ᱞᱟᱹᱭ ᱦᱚᱪᱚᱭᱮᱫᱼᱟ, ᱥᱤᱸᱜᱟᱹᱲ ᱟᱠᱷᱲᱟ ᱚᱱᱮ ᱞᱟᱜᱽᱲᱮ ᱨᱮ ᱡᱟᱦᱟᱸ ᱵᱚᱱ ᱱᱮᱦᱚᱨ ᱡᱚᱦᱟᱨᱚᱜ ᱠᱟᱱ ᱫᱚ, ᱚᱱᱟ ᱛᱟᱞᱟ ᱛᱮᱜᱮ ᱵᱚᱸᱜᱟ ᱵᱩᱨᱩ ᱫᱚᱵᱚᱱ ᱩᱭᱦᱟᱹᱨᱮᱫ ᱠᱚᱣᱟ ᱥᱮ ᱱᱮᱦᱚᱨ ᱟᱠᱚ ᱠᱟᱱᱟ ᱵᱚᱱ᱾ ᱟᱨ ᱱᱚᱣᱟ ᱡᱟᱦᱟᱸ ᱟᱢᱮᱢ ᱞᱟᱹᱭ ᱦᱚᱪᱚᱭᱮᱫ ᱛᱟᱞᱟᱝᱟ, ᱱᱚᱣᱟ ᱢᱟ ᱯᱚᱱᱰᱤᱛ ᱨᱚᱜᱷᱩᱱᱟᱛᱷ ᱢᱩᱨᱢᱩ ᱯᱚᱨᱮ ᱠᱷᱚᱱᱟᱜ ᱱᱚᱣᱟ ᱠᱚᱫᱚ ᱧᱮᱞᱚᱜ ᱠᱟᱱᱟ ᱥᱮ, ᱱᱚᱜᱼᱚᱭ ᱡᱟᱦᱟᱸ ᱱᱚᱣᱟ ᱫᱚ ᱥᱟᱱᱛᱤ, ᱱᱚᱣᱟ ᱡᱟᱦᱟᱸ ᱢᱮᱱᱮᱜᱼᱟ ᱦᱤᱛᱟᱹᱞ ᱫᱷᱚᱨᱢᱚ ᱜᱨᱚᱱᱛᱷ ᱫᱚ ᱥᱟᱱᱛᱤ ᱫᱷᱚᱨᱢᱚ ᱜᱨᱚᱱᱛᱷ, ᱱᱚᱣᱟ ᱫᱚ, ᱱᱚᱰᱮ ᱫᱚ ᱱᱟᱦᱟᱜ ᱮᱠᱫᱚᱢ ᱥᱟᱱᱛ ᱠᱟᱛᱮ, ᱮᱠᱫᱚᱢ ᱟᱢᱟᱜ ᱢᱚᱱᱮ ᱥᱟᱱᱛᱤ ᱠᱟᱛᱮ, ᱫᱩᱲᱩᱵ ᱢᱤᱫ ᱠᱟᱛᱮ, ᱮᱠᱫᱚᱢ ᱯᱨᱟᱨᱛᱷᱚᱱᱟ ᱨᱮ ᱢᱤᱫᱩᱜ, ᱱᱚᱣᱟ ᱱᱟᱦᱟᱜ, ᱦᱮᱸ ᱥᱮ? ᱦᱮᱸ᱾ ᱦᱳᱭ᱾ ᱟᱫᱚ ᱢᱟᱲᱟᱝ ᱫᱚ ᱛᱟᱦᱚᱞᱮ ᱥᱟᱱᱛᱤ ᱵᱟᱝ ᱛᱟᱦᱮᱸ ᱠᱟᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱦᱤᱛᱟᱹᱞ ᱫᱚ ᱡᱚᱛᱚ ᱦᱚᱲ ᱫᱷᱚᱨᱚᱢ ᱯᱩᱛᱷᱤ ᱢᱮᱱᱛᱮ ᱵᱟᱝ ᱠᱚ ᱵᱟᱛᱟᱣᱟ᱾ ᱡᱟᱭᱦᱳᱠ, ᱟᱫᱚ ᱛᱤᱱᱟᱹᱜ ᱜᱟᱱ ᱠᱚ ᱵᱟᱛᱟᱣᱮᱫᱼᱟ, ᱛᱤᱱᱟᱹᱜ ᱜᱟᱱ ᱵᱟᱝ, ᱚᱱᱟ ᱫᱚ ᱵᱟᱹᱧ ᱞᱟᱹᱭᱟᱢ ᱠᱟᱱᱟ, ᱚᱱᱠᱟ ᱵᱟᱝ ᱧᱮᱞᱚᱜ ᱠᱟᱱ ᱨᱮᱦᱚᱸ, ᱱᱩᱭ ᱥᱟᱨᱚᱫᱟ ᱯᱨᱚᱥᱟᱫᱽ ᱠᱤᱥᱠᱩᱣᱟᱜ ᱧᱩᱛᱩᱢ ᱮᱢ ᱟᱸᱡᱚᱢ ᱠᱟᱫᱟ ᱛᱚ? ᱦᱳᱭ, ᱟᱸᱡᱚᱢ ᱠᱟᱜ ᱟᱹᱧ, ᱰᱟᱹᱲᱠᱟᱹ ᱰᱚᱵᱟ᱾ ᱩᱱᱤ ᱦᱚᱸ ᱚᱱᱠᱟ ᱜᱮ ᱱᱮᱦᱚᱨ ᱢᱤᱫᱴᱤᱡ ᱮ ᱫᱚᱦᱚ ᱦᱚᱴᱚ ᱠᱟᱫᱟᱭ, ᱠᱤᱱᱛᱩ ᱚᱱᱟ ᱫᱚ ᱨᱟᱦᱟ ᱠᱟᱛᱮ ᱫᱚ ᱱᱟᱦᱟᱜ ᱵᱟᱝ ᱚᱰᱚᱠ ᱠᱟᱱᱟ᱾ ᱠᱤᱱᱛᱩ ᱚᱱᱠᱟ ᱜᱮ ᱢᱟᱨᱟᱝ ᱵᱩᱨᱩ ᱴᱷᱮᱱ ᱱᱮᱦᱚᱨ ᱮ ᱫᱚᱦᱚ ᱠᱟᱫᱟ ᱢᱤᱫᱴᱤᱡ᱾ ᱚᱱᱟ ᱱᱮᱦᱚᱨ ᱦᱚᱸ ᱠᱤᱱᱛᱩ, ᱢᱟᱱᱮ ᱟᱹᱰᱤ ᱪᱮᱛᱟᱱ ᱛᱷᱚᱠ ᱨᱮᱱᱟᱜ ᱱᱮᱦᱚᱨ ᱡᱚᱦᱟᱨ ᱠᱟᱱ ᱛᱟᱭᱟ᱾ ᱟᱪᱪᱷᱟ᱾ ᱮ ᱢᱟᱨᱟᱝ ᱵᱩᱨᱩ, ᱫᱷᱟᱹᱨᱛᱤ ᱨᱮᱱ ᱜᱩᱨᱩ, ᱱᱚᱣᱟ ᱟᱸᱡᱚᱢ ᱵᱟᱲᱟ ᱠᱟᱫᱟᱢ? ᱵᱟᱹᱧ ᱟᱸᱡᱚᱢ ᱠᱟᱫᱟ᱾ ᱟᱹᱰᱤ ᱪᱮᱛᱟᱱ ᱛᱷᱚᱠ ᱨᱮᱱᱟᱜ ᱠᱟᱱ ᱛᱟᱭᱟ᱾ ᱮ ᱢᱟᱨᱟᱝ ᱵᱩᱨᱩ, ᱫᱷᱟᱹᱨᱛᱤ ᱨᱮᱱ ᱜᱩᱨᱩ, ᱥᱟᱱᱟᱢ ᱴᱷᱮᱱ ᱜᱮ ᱢᱮᱱᱟᱢ, ᱟᱬᱜᱚ ᱨᱟᱠᱟᱵ ᱠᱟᱱᱟᱢ, ᱟᱹᱭᱩᱨᱤᱡ ᱟᱢᱜᱮ, ᱟᱢᱜᱮ ᱥᱩᱛᱩᱜᱤᱡ, ᱮᱱᱟᱱᱤᱡ ᱟᱢᱜᱮ, ᱟᱢᱜᱮ ᱱᱤᱛᱤᱡ, ᱱᱮᱜᱚ ᱤᱧᱟᱹᱜ ᱡᱚᱦᱟᱨ, ᱩᱫᱩᱜ ᱟᱹᱧ ᱢᱮ ᱯᱷᱟᱭᱞᱟ ᱰᱟᱦᱟᱨ᱾ ᱱᱚᱜᱼᱚ ᱱᱚᱝᱠᱟ᱾ ᱟᱪᱪᱷᱟ᱾ ᱤᱧ ᱧᱟᱢ ᱢᱟ ᱥᱟᱹᱜᱩᱱ ᱜᱮ ᱮᱠᱮᱱ, ᱱᱤᱭᱟᱹ ᱜᱮ ᱤᱧᱟᱹᱜ ᱠᱚᱭ, ᱤᱧᱟᱹᱜ ᱟᱨᱫᱟᱥ ᱟᱢ ᱴᱷᱮᱱ, ᱟᱞᱚᱧ ᱡᱷᱟᱹᱞᱤᱜ ᱢᱟ ᱤᱧ ᱫᱚ ᱦᱚᱲᱟᱜ ᱛᱟᱯᱟᱢ ᱨᱮ ᱠᱟᱹᱯᱷᱟᱹᱨᱤ ᱨᱮ᱾ ᱮᱲᱮᱭᱟᱜ ᱫᱩᱧ ᱮᱛᱚᱢ ᱠᱟᱜ ᱢᱟ, ᱢᱚᱱᱮ ᱫᱚ ᱛᱟᱦᱮᱱ ᱢᱟ ᱥᱟᱹᱨᱤ ᱨᱮ᱾ ᱞᱟᱦᱟᱜ ᱦᱚᱨ ᱨᱮ ᱟᱞᱚᱧ ᱧᱟᱢ ᱢᱟ ᱛᱚᱦᱚᱫ ᱦᱟᱲᱟᱜ ᱛᱷᱟᱠ ᱫᱟᱢᱟ᱾ ᱤᱧᱟᱹᱜ ᱨᱚᱲ, ᱤᱧᱟᱹᱜ ᱠᱟᱹᱢᱤ ᱛᱮ ᱦᱚᱲ ᱫᱚ ᱟᱞᱚ ᱦᱟᱥᱚ ᱠᱚᱢᱟ᱾ ᱤᱧ ᱫᱚ ᱟᱢᱨᱤᱧ ᱟᱞᱟᱭ ᱟᱠᱟᱱ, ᱩᱵ ᱦᱚᱸ ᱩᱵ, ᱨᱟᱢᱟ ᱦᱚᱸ ᱨᱟᱢᱟ᱾ ᱟᱥ ᱫᱚ ᱮᱱᱛᱮ ᱱᱤᱭᱟᱹ ᱜᱮ ᱛᱤᱧ, ᱛᱟᱨᱟᱥ ᱟᱦᱞᱟᱧ ᱧᱟᱢ ᱢᱟ᱾ ᱟᱢᱟᱜ ᱫᱟᱭᱟ, ᱟᱢᱟᱜ ᱫᱩᱞᱟᱹᱲ ᱩᱢᱟᱹᱲ ᱛᱮ ᱵᱟᱝ ᱩᱢᱟᱹᱲ ᱪᱟᱵᱟᱜ᱾ ᱟᱢᱟᱜ ᱪᱮᱨᱮᱡ ᱛᱟᱞᱟ ᱨᱮᱫᱚ ᱪᱮᱫ ᱦᱚᱸ ᱵᱟᱹᱱᱩᱜ ᱥᱤᱴᱷᱟᱹ ᱥᱟᱵᱟᱜ᱾ ᱡᱚᱦᱟᱨ ᱤᱧᱟᱹᱜ ᱢᱟᱨᱟᱝ ᱵᱩᱨᱩ, ᱟᱛᱟᱝ ᱛᱤᱧ ᱢᱮ ᱥᱩᱨᱩ ᱠᱷᱩᱨᱩ, ᱟᱢ ᱜᱮ ᱤᱧ ᱨᱮᱱ ᱥᱚᱱᱚᱛ ᱜᱩᱨᱩ, ᱡᱚᱦᱟᱨ ᱡᱚᱦᱟᱨ ᱢᱟᱨᱟᱝ ᱵᱩᱨᱩ᱾ ᱟᱪᱪᱷᱟ᱾ ᱱᱚᱜᱼᱚ ᱱᱚᱝᱠᱟᱱᱟᱜ ᱢᱤᱫᱴᱤᱡ ᱩᱱᱤᱭᱟᱜ ᱡᱟᱦᱟᱸ ᱱᱮᱦᱚᱨ ᱧᱟᱢᱚᱜ ᱠᱟᱱᱟ᱾ ᱟᱫᱚ ᱱᱚᱣᱟ ᱦᱚᱸ ᱟᱢ ᱡᱟᱦᱟᱸ ᱞᱮᱠᱟᱢ ᱞᱟᱹᱭ ᱦᱚᱪᱚ ᱠᱮᱜᱼᱟ ᱡᱮ, ᱢᱟᱱᱮ ᱛᱤ ᱡᱟᱸᱜᱟ ᱟᱹᱵᱩᱠ ᱠᱟᱛᱮ ᱥᱟᱱᱛᱚ ᱵᱷᱟᱵᱛᱮ, ᱱᱚᱣᱟ ᱦᱚᱸ ᱩᱱᱤ ᱴᱷᱮᱱ ᱧᱮᱞ ᱧᱟᱢᱚᱜ ᱠᱟᱱᱟ᱾ ᱮᱠᱟᱞ ᱡᱮ ᱵᱟᱹᱱᱩᱜᱼᱟ ᱚᱱᱠᱟᱱ ᱠᱟᱛᱷᱟ ᱫᱚ ᱵᱟᱝ ᱠᱟᱱᱟ᱾ ᱟᱨ ᱡᱟᱦᱟᱸᱧ ᱞᱟᱹᱭ ᱠᱮᱫ ᱛᱟᱞᱟᱝ ᱚᱱᱮ, ᱥᱤᱸᱜᱟᱹᱲ ᱚᱠᱛᱚ ᱡᱟᱦᱟᱸ ᱞᱟᱜᱽᱲᱮ ᱵᱚᱱ ᱮᱱᱮᱡ ᱠᱟᱱ ᱫᱚ, ᱚᱱᱟᱜᱮ ᱢᱤᱫ ᱦᱤᱥᱟᱹᱵ ᱛᱮᱫᱚ ᱵᱚᱱ ᱞᱟᱹᱭ ᱫᱟᱲᱮᱭᱟᱜᱼᱟ ᱵᱚᱸᱜᱟ ᱵᱩᱨᱩ ᱚᱬᱦᱮ ᱨᱮᱱᱟᱜ ᱫᱚ ᱚᱸᱰᱮ ᱜᱮᱵᱚᱱ ᱚᱬᱦᱮ ᱥᱟᱹᱛᱮᱫ ᱠᱚᱣᱟ ᱟᱨᱠᱤ᱾ ᱟᱪᱪᱷᱟ᱾ ᱟᱫᱚ ᱢᱟ ᱞᱟᱹᱭ᱾ ᱟᱫᱚ ᱡᱟᱭᱦᱳᱠ, ᱟᱫᱚ ᱡᱟᱦᱟᱸ ᱞᱮᱠᱟ ᱱᱤᱛᱚᱜ ᱢᱟᱱᱮ ᱵᱮᱝᱜᱚᱞ ᱨᱮᱦᱚᱸ ᱡᱟᱦᱟᱸ ᱞᱮᱠᱟ ᱢᱤᱫᱴᱟᱝ ᱦᱤᱛᱟᱹᱞ ᱨᱮᱱᱟᱜ ᱯᱨᱚᱵᱷᱟᱵᱽ ᱧᱮᱞᱚᱜ ᱠᱟᱱᱟ, ᱛᱚᱵᱮ ᱚᱱᱠᱟ ᱫᱷᱟᱨᱟ ᱫᱚ ᱱᱚᱣᱟ ᱡᱟᱦᱟᱸᱧ ᱢᱮᱛᱟᱜ ᱠᱟᱱ ᱡᱚᱢᱥᱤᱢ ᱵᱤᱱᱛᱤ ᱨᱮᱱᱟᱜ ᱯᱨᱚᱵᱷᱟᱵᱽ ᱫᱚ ᱠᱤᱱᱛᱩ ᱠᱟᱛᱷᱟ ᱨᱮᱜᱮ ᱢᱮᱱᱟᱜᱼᱟ, ᱠᱟᱹᱢᱤ ᱨᱮᱫᱚ ᱡᱟᱦᱟᱸ ᱞᱮᱠᱟ ᱫᱷᱚᱨᱚᱢ ᱯᱩᱛᱷᱤ ᱞᱮᱠᱟᱛᱮ ᱡᱟᱦᱟᱸᱭ ᱥᱚᱨᱠᱟᱨ ᱵᱚ ᱜᱷᱳᱥᱚᱱᱟ ᱦᱚᱪᱚᱭᱟ ᱥᱮ ᱯᱟᱨᱜᱟᱱᱟ ᱢᱟᱹᱡᱷᱤ ᱠᱚᱠᱚ ᱪᱟᱞ ᱟᱠᱚ ᱠᱟᱱᱟ, ᱱᱚᱝᱠᱟᱱᱟᱜ ᱢᱟᱱᱮ ᱱᱤᱛ ᱦᱟᱹᱵᱤᱡ ᱫᱚ ᱟᱹᱣᱨᱤ ᱧᱮᱞᱚᱜᱼᱟ ᱪᱮ? ᱟᱫᱚ ᱚᱱᱟ ᱫᱚ ᱱᱤᱛᱚᱜ ᱡᱚᱛᱚ ᱜᱤᱧ ᱞᱟᱹᱭ ᱮᱫᱟ ᱵᱟᱹᱵᱩ, ᱱᱚᱜᱼᱚᱭ ᱴᱷᱤᱠ ᱜᱮᱢ ᱞᱟᱹᱭ ᱮᱫᱟ, ᱠᱤᱱᱛᱩ ᱱᱚᱣᱟ ᱠᱚᱫᱚ ᱱᱟᱣᱟ ᱠᱟᱹᱢᱤ ᱦᱚᱨᱟ᱾ ᱡᱚᱢᱥᱤᱢ ᱵᱤᱱᱛᱤ ᱵᱟᱹᱱᱩᱜᱼᱟ ᱡᱮ, ᱥᱮ ᱦᱚᱲ ᱵᱟᱠᱚ ᱵᱟᱲᱟᱭᱟ ᱚᱱᱠᱟᱱ ᱠᱟᱛᱷᱟ ᱫᱚ ᱵᱟᱝ᱾ ᱢᱟᱹᱡᱷᱤ ᱟᱹᱨᱤ ᱢᱮᱱᱟᱜᱼᱟ ᱢᱟᱱᱮ ᱜᱮ ᱚᱱᱟ ᱠᱷᱟᱹᱛᱤᱨ ᱜᱮ ᱟᱵᱚᱣᱟᱜ ᱢᱮᱱᱟᱜᱼᱟ᱾ ᱡᱮᱢᱚᱱ ᱪᱮᱫ ᱦᱟᱱᱮ ᱡᱟᱦᱟᱸ ᱥᱮᱫᱟᱭ ᱨᱮ ᱜᱚᱴᱟ ᱵᱩᱴᱟᱹ ᱟᱠᱟᱱ ᱛᱟᱵᱚᱱ ᱫᱚ, ᱚᱱᱟ ᱠᱚ ᱠᱟᱹᱢᱤ ᱦᱚᱨᱟ ᱜᱮ ᱟᱹᱛᱩ ᱚᱲᱟᱜ ᱨᱮ ᱢᱟᱱᱮ ᱢᱟᱹᱡᱷᱤ ᱯᱟᱨᱜᱟᱱᱟ, ᱜᱚᱰᱮᱛ, ᱡᱚᱜᱽ ᱢᱟᱹᱡᱷᱤ ᱱᱩᱠᱩ ᱠᱚ ᱟᱛᱮ ᱚᱱᱟ ᱠᱚ ᱠᱟᱹᱢᱤ ᱜᱮ ᱠᱟᱹᱢᱤ ᱠᱟᱱᱟ᱾ ᱦᱳᱭ᱾ ᱟᱫᱚ ᱵᱟᱹᱱᱩᱜᱼᱟ, ᱵᱟᱝ ᱧᱮᱞ ᱧᱟᱢᱚᱜ ᱠᱟᱱᱟ ᱚᱱᱠᱟᱱ ᱠᱟᱛᱷᱟ ᱫᱚ ᱵᱟᱝ ᱥᱟᱹᱨᱤ, ᱢᱟᱱᱮ ᱤᱧ ᱫᱚ ᱵᱟᱝ ᱥᱟᱹᱨᱤ ᱢᱮᱱᱛᱤᱧ ᱢᱚᱱᱮᱭᱮᱫᱟ᱾ ᱦᱳᱭ, ᱵᱟᱝ, ᱚᱱᱟ ᱢᱟ ᱦᱮᱸ ᱜᱮ, ᱤᱧ ᱪᱮᱫ ᱞᱮᱠᱟᱧ ᱢᱮᱱ ᱦᱚᱪᱚᱭᱮᱫᱟ, ᱦᱮᱸ ᱥᱮ? ᱛᱮᱦᱮᱧ ᱥᱟᱵ ᱠᱟᱜ ᱢᱮ ᱢᱤᱫᱴᱟᱝ ᱟᱹᱛᱩ ᱠᱟᱱᱟ ᱡᱷᱟᱲᱜᱨᱟᱢ ᱡᱮᱞᱟ ᱨᱮᱱᱟᱜ, ᱡᱷᱟᱲᱜᱨᱟᱢ ᱨᱮᱜᱮ ᱱᱟᱦᱟᱜ ᱥᱟᱵ ᱠᱟᱜ ᱢᱮ ᱢᱤᱫᱴᱟᱝ ᱱᱩᱭ ᱱᱤᱛᱭᱟᱱᱚᱱᱫᱚᱣᱟᱜ ᱟᱹᱛᱩ ᱜᱮ ᱥᱟᱢᱯᱩᱨ, ᱦᱮᱸ ᱥᱮ? ᱥᱟᱢᱯᱩᱨ ᱨᱮ ᱛᱮᱦᱮᱧ ᱛᱤᱱᱟᱹᱜ ᱚᱲᱟᱜ ᱨᱮ ᱛᱮᱦᱮᱧ ᱡᱚᱢᱥᱤᱢ ᱵᱤᱱᱛᱤ ᱫᱷᱚᱨᱚᱢ ᱯᱩᱛᱷᱤ ᱢᱮᱱᱟᱜᱼᱟ? ᱛᱚ ᱫᱷᱚᱨᱚᱢ ᱯᱩᱛᱷᱤ ᱢᱮᱱᱟᱜᱼᱟ ᱟᱨ ᱵᱟᱹᱱᱩᱜ, ᱦᱮᱸ ᱥᱮ? ᱠᱤᱱᱛᱩ ᱡᱚᱠᱷᱚᱱ ᱜᱮ ᱵᱤᱦᱟᱹ ᱵᱟᱯᱞᱟ, ᱪᱷᱟᱹᱴᱭᱟᱹᱨ, ᱱᱚᱣᱟ ᱠᱚᱢᱟ, ᱱᱚᱝᱠᱟᱱᱟᱜ ᱠᱟᱹᱢᱤ ᱦᱚᱨᱟ ᱠᱚ ᱯᱟᱨᱚᱢᱚᱜ ᱠᱟᱱ ᱫᱚ, ᱵᱷᱟᱸᱰᱟᱱ, ᱪᱷᱟᱹᱴᱭᱟᱹᱨ, ᱵᱟᱯᱞᱟ, ᱱᱚᱣᱟ ᱠᱚ ᱡᱚᱛᱚ ᱨᱮᱜᱮ ᱛᱚ ᱡᱚᱢᱥᱤᱢ ᱵᱤᱱᱛᱤ ᱞᱮᱠᱟ ᱛᱮᱜᱮ ᱪᱟᱞᱟᱜ ᱠᱟᱱᱟ᱾ ᱟᱫᱚ ᱚᱲᱟᱜ ᱨᱮ ᱯᱩᱛᱷᱤ ᱢᱮᱱᱟᱜᱼᱟ ᱥᱮ ᱵᱟᱹᱱᱩᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱛᱮᱦᱮᱧ ᱤᱧ ᱱᱚᱣᱟᱧ ᱢᱮᱱᱟ, ᱡᱷᱟᱲᱜᱨᱟᱢ ᱥᱟᱵ ᱰᱤᱵᱷᱤᱡᱚᱱ ᱨᱮ ᱡᱟᱦᱟᱸ ᱛᱤᱱᱟᱹᱜ ᱜᱮ ᱟᱹᱛᱩ ᱠᱚ ᱢᱮᱱᱟᱜᱼᱟ, ᱛᱮᱦᱮᱧ ᱥᱮ ᱢᱮᱫᱽᱱᱟᱯᱩᱨ ᱨᱮ ᱛᱮᱦᱮᱧ ᱛᱤᱱᱟᱹᱜ ᱢᱟᱹᱡᱷᱤ ᱛᱮᱦᱮᱧ ᱚᱱᱟ ᱫᱷᱚᱨᱚᱢ ᱯᱩᱛᱷᱤ ᱠᱚ ᱪᱟᱞ ᱪᱟᱯᱟᱞ ᱠᱮᱫᱟ ᱠᱚ, ᱢᱟᱱᱮ ᱡᱩᱫᱤ ᱯᱟᱨᱜᱟᱱᱟ ᱠᱟᱱᱟᱭ, ᱩᱱᱤ ᱛᱤᱱᱟᱹᱜ ᱜᱟᱱ ᱢᱟᱹᱡᱷᱤ ᱚᱱᱟ ᱫᱷᱚᱨᱚᱢ ᱯᱩᱛᱷᱤ ᱪᱟᱞᱟᱫ ᱠᱚᱣᱟᱭ, ᱱᱚᱣᱟ ᱛᱚ ᱵᱟᱝ ᱦᱩᱭ ᱠᱟᱱᱟ᱾ ᱟᱨ ᱢᱤᱫ ᱫᱷᱟᱣ ᱞᱟᱹᱭ ᱛᱟᱞᱟᱝ ᱢᱮᱥᱮ, ᱵᱟᱹᱧ ᱥᱟᱵ ᱫᱟᱲᱮᱭᱟᱫᱟ᱾ ᱥᱟᱵ ᱠᱟᱜ ᱢᱮ, ᱢᱤᱫᱴᱟᱝ ᱯᱟᱨᱜᱟᱱᱟ ᱠᱟᱱᱟᱭ, ᱩᱱᱤ ᱟᱡ ᱨᱮᱱ ᱢᱟᱹᱡᱷᱤ ᱠᱚ ᱢᱮᱱᱟᱜ ᱠᱚᱣᱟ, ᱩᱱᱤ ᱛᱤᱱᱟᱹᱜ ᱜᱟᱱ ᱢᱟᱹᱡᱷᱤ ᱚᱱᱟ ᱫᱷᱚᱨᱚᱢ ᱯᱩᱛᱷᱤ ᱮᱢᱟᱜ ᱠᱚᱣᱟ, ᱵᱟᱭ ᱪᱟᱞ ᱟᱠᱟᱫ ᱠᱚᱣᱟ, ᱵᱟᱭ ᱪᱟᱞ ᱟᱠᱟᱫ ᱠᱚᱣᱟ? ᱟᱫᱚ ᱚᱱᱮ ᱛᱤᱧ ᱞᱟᱹᱭᱫᱟ, ᱱᱚᱣᱟ ᱫᱷᱚᱨᱚᱢ ᱯᱩᱛᱷᱤ ᱪᱟᱞ ᱪᱟᱯᱟᱞ ᱨᱮᱱᱟᱜ ᱠᱟᱛᱷᱟ ᱫᱚ ᱵᱟᱝ ᱦᱤᱡᱩᱜ ᱠᱟᱱᱟ᱾ ᱱᱤᱛᱚᱜ ᱟᱯᱮ ᱡᱟᱦᱟᱸ ᱞᱮᱠᱟ ᱱᱟᱦᱟᱜ, ᱟᱯᱮ ᱜᱮ ᱦᱟᱸᱜ ᱤᱧ ᱞᱟᱹᱭᱫᱟ, ᱱᱚᱜᱼᱚᱭ ᱡᱟᱦᱟᱸ ᱟᱯᱮ ᱮᱦᱚᱵ ᱠᱟᱫᱟ ᱯᱮ, ᱥᱟᱵ ᱢᱮ ᱦᱤᱛᱟᱹᱞ ᱪᱟᱞ ᱟᱠᱚ ᱠᱷᱟᱱ ᱜᱮ ᱱᱚᱣᱟ ᱫᱷᱚᱨᱚᱢ ᱨᱮᱱ ᱦᱩᱭᱱᱟ ᱠᱚ ᱥᱮ ᱱᱚᱝᱠᱟ ᱫᱷᱚᱨᱚᱢ ᱯᱩᱛᱷᱤ ᱢᱤᱫᱴᱤᱡ ᱢᱮᱱᱴᱟᱞᱤ ᱥᱮᱴᱤᱥᱯᱷᱮᱠᱥᱚᱱ ᱦᱤᱡᱩᱜ ᱠᱟᱱᱟ ᱡᱮ ᱫᱷᱚᱨᱚᱢ ᱯᱩᱛᱷᱤ ᱞᱮ ᱪᱟᱞ ᱟᱠᱟᱫ ᱠᱚᱣᱟ, ᱢᱟᱱᱮ ᱟᱯᱱᱟᱨ ᱠᱮᱫᱟ ᱠᱚ ᱥᱮ ᱟᱯᱱᱟᱨ ᱮᱫᱟ ᱠᱚ ᱦᱤᱛᱟᱹᱞ ᱫᱷᱚᱨᱚᱢ ᱯᱩᱛᱷᱤ ᱞᱮᱠᱟᱛᱮ ᱥᱮ ᱫᱷᱚᱨᱚᱢ ᱞᱮᱠᱟᱛᱮ ᱥᱟᱨᱱᱟ ᱠᱚ ᱟᱯᱱᱟᱨ ᱮᱫᱟ, ᱦᱮᱸ ᱥᱮ? ᱱᱚᱣᱟ ᱥᱤᱥᱴᱮᱢ ᱛᱮᱫᱚ ᱦᱟᱱᱟ ᱡᱩᱫᱤ ᱛᱩᱞᱟᱹ ᱡᱚᱠᱷᱟᱭᱟᱵᱚᱱ ᱥᱮ, ᱚᱱᱠᱟ ᱫᱚ ᱵᱟᱝ ᱛᱩᱞᱟᱹ ᱡᱚᱠᱷᱟᱜᱼᱟ᱾ ᱟᱨ ᱚᱱᱟ ᱛᱩᱞᱟᱹ ᱡᱚᱠᱷᱟ ᱦᱚᱸ ᱢᱟᱱᱮ ᱡᱚᱛᱷᱟᱛ ᱵᱟᱝ ᱠᱟᱱᱟᱧ ᱢᱚᱱᱮᱭᱟ᱾ ᱟᱪᱪᱷᱟ᱾ ᱦᱳᱭ, ᱦᱳᱭ᱾ ᱟᱫᱚ ᱡᱟᱭᱦᱳᱠ, ᱟᱫᱚ ᱡᱟᱦᱟᱸ ᱞᱮᱠᱟᱱᱟᱜ ᱱᱤᱛᱚᱜ ᱤᱭᱟᱹ, ᱢᱟᱱᱮ ᱫᱷᱚᱨᱚᱢ ᱯᱩᱛᱷᱤ ᱡᱟᱦᱟᱸ ᱰᱤᱥᱠᱟᱥᱚᱱ ᱞᱮᱠᱟᱛᱮ ᱥᱮ ᱱᱤᱛᱚᱜ ᱟᱞᱳᱪᱚᱱᱟ ᱞᱮᱠᱟᱛᱮ ᱤᱧ ᱢᱮᱱᱠᱷᱟᱱ ᱫᱚ ᱱᱟᱦᱟᱜ, ᱥᱮ ᱢᱮᱱ ᱨᱮᱦᱚᱸ ᱠᱷᱟᱱ ᱫᱚ ᱱᱟᱦᱟᱜ, ᱚᱱᱟ ᱤᱭᱟᱹ ᱫᱚ ᱱᱟᱦᱟᱜ, ᱢᱟᱱᱮ ᱡᱟᱦᱟᱸ ᱞᱮᱠᱟ ᱱᱚᱣᱟ ᱦᱤᱛᱟᱹᱞ ᱨᱮᱱᱟᱜ ᱠᱟᱹᱢᱤ ᱪᱟᱞᱟᱜ ᱠᱟᱱᱟ, ᱚᱱᱠᱟ ᱫᱚ ᱱᱟᱦᱟᱜ ᱚᱱᱟ ᱫᱚ ᱵᱟᱝ ᱪᱟᱞᱟᱜ ᱠᱟᱱᱟ, ᱢᱮᱱ ᱜᱟᱱᱚᱜ ᱱᱤᱭᱟᱹ ᱜᱮᱛᱚ, ᱦᱮᱸ ᱥᱮ? ᱟᱫᱚ ᱚᱱᱟ ᱫᱚ ᱟᱢᱮᱢ ᱢᱚᱱᱮᱭᱮᱫᱟ ᱥᱮ ᱟᱯᱮ ᱯᱮ ᱢᱚᱱᱮᱭᱮᱫᱟ, ᱠᱤᱱᱛᱩ ᱟᱞᱮᱭᱟᱜ ᱢᱟᱧ ᱞᱟᱹᱭᱟᱫ ᱢᱮ, ᱡᱚᱛᱚ ᱜᱮ ᱡᱚᱢᱥᱤᱢ ᱵᱤᱱᱛᱤ ᱞᱮᱠᱟᱛᱮ ᱠᱟᱹᱢᱤ ᱪᱟᱞᱟᱜ ᱠᱟᱱᱟ ᱥᱟᱨᱟ ᱜᱷᱟᱹᱲᱤᱡ ᱜᱮ᱾ ᱦᱮᱸ᱾ ᱱᱚᱜᱼᱚᱭ ᱵᱤᱪᱟᱹᱨ ᱵᱮᱵᱚᱥᱛᱷᱟ ᱥᱟᱵ ᱢᱮ, ᱡᱟᱦᱟᱸᱭ ᱫᱳᱥ ᱠᱮᱫᱟᱭ, ᱠᱟᱹᱭ ᱠᱮᱫᱟᱭ, ᱢᱟᱹᱡᱷᱤ ᱪᱷᱟᱴᱠᱟ ᱨᱮ ᱟᱹᱛᱩ ᱢᱚᱬᱮ ᱦᱚᱲ ᱫᱩᱲᱩᱵ ᱮᱱᱟ ᱠᱚ, ᱫᱩᱯᱲᱩᱵ ᱮᱱᱟ ᱠᱚ, ᱦᱮᱸ ᱥᱮ? ᱦᱮᱸ᱾ ᱱᱚᱣᱟ ᱦᱚᱸ ᱦᱟᱱᱟ ᱥᱤᱥᱴᱮᱢ ᱞᱮᱠᱟᱛᱮ, ᱢᱮᱱᱫᱚ ᱡᱚᱢᱥᱤᱢ ᱵᱤᱱᱛᱤ ᱨᱮᱱᱟᱜ ᱡᱟᱦᱟᱸ ᱠᱚᱵᱚᱱ ᱧᱮᱞ ᱟᱠᱟᱫᱟ, ᱚᱱᱟ ᱥᱤᱥᱴᱮᱢ ᱜᱮ ᱠᱟᱹᱢᱤᱜ ᱠᱟᱱᱟ᱾ ᱢᱟᱱᱮ ᱠᱟᱹᱢᱤ ᱵᱟᱝ ᱪᱟᱞᱟᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱦᱳᱭ, ᱟᱫᱚ ᱵᱟᱝᱜᱮ, ᱠᱟᱹᱢᱤ ᱢᱟ ᱪᱟᱞᱟᱜ ᱠᱟᱱ ᱜᱮᱭᱟ᱾ ᱡᱟᱦᱟᱸ ᱫᱚ ᱥᱟᱶᱦᱮᱫ ᱞᱮᱠᱟᱛᱮ, ᱥᱟᱦᱤᱛᱛᱚ ᱞᱮᱠᱟᱛᱮ ᱫᱚ, ᱢᱟᱱᱮ ᱰᱤᱥᱴᱨᱤᱵᱤᱭᱩᱴ, ᱢᱟᱱᱮ ᱟᱫᱚ ᱤᱧ ᱞᱟᱹᱭᱟᱫ ᱢᱮ, ᱰᱤᱥᱴᱨᱤᱵᱤᱭᱩᱴ ᱨᱮᱱᱟᱜ ᱠᱟᱛᱷᱟ ᱫᱚ ᱵᱟᱝ ᱦᱤᱡᱩᱜ ᱠᱟᱱᱟ ᱱᱚᱰᱮ ᱫᱚ᱾ ᱵᱟᱝ ᱪᱟᱞᱟᱜᱼᱟ᱾ ᱟᱫᱚ ᱚᱱᱟ ᱢᱟ ᱵᱟᱝ ᱦᱤᱡᱩᱜ ᱠᱟᱱᱟ, ᱦᱳᱭ ᱢᱟ, ᱟᱫᱚ ᱮᱱ ᱨᱮᱦᱚᱸ ᱢᱤᱫᱴᱟᱝ ᱪᱟᱞ ᱪᱟᱯᱟᱞ ᱫᱚ ᱵᱟᱝ ᱪᱟᱞᱟᱜ ᱠᱟᱱᱟ᱾ ᱱᱚᱣᱟ ᱛᱚ ᱨᱟᱜᱚᱢ ᱦᱩᱭᱩᱜᱼᱟ ᱡᱮ ᱪᱟᱞ ᱪᱟᱯᱟᱞ ᱫᱚ ᱵᱟᱝ ᱪᱟᱞᱟᱜ ᱠᱟᱱᱟ᱾ ᱟᱫᱚ ᱧᱮᱞ ᱢᱮ, ᱱᱚᱰᱮ ᱡᱮᱢᱚᱱ ᱤᱧ ᱫᱚ ᱚᱱᱟ ᱠᱳᱞᱠᱟᱛᱟ ᱵᱳᱭ ᱢᱮᱞᱟ ᱠᱚᱨᱮᱧ ᱪᱟᱞᱟᱣ ᱞᱮᱱᱟ, ᱦᱮᱸ᱾ ᱦᱮᱸ᱾ ᱵᱟᱝᱞᱟᱫᱮᱥ ᱠᱷᱚᱡ ᱯᱷᱨᱤ ᱛᱮᱜᱮ ᱚᱱᱟ ᱤᱭᱟᱹ ᱠᱚ ᱮᱢᱚᱜ ᱠᱟᱱ ᱛᱟᱦᱮᱸᱱ᱾ ᱪᱮᱫ ᱠᱚ ᱞᱟᱹᱭᱟ, ᱵᱟᱭᱵᱮᱞ, ᱦᱩᱰᱤᱧ ᱦᱩᱰᱤᱧ ᱪᱚᱴᱤ ᱪᱚᱴᱤ ᱵᱳᱭ᱾ ᱦᱮᱸ᱾ ᱟᱫᱚ ᱮᱨᱯᱚᱨ ᱱᱚᱜᱼᱚᱭ ᱡᱮ ᱡᱟᱦᱟᱸᱭ ᱠᱚᱞᱮ ᱦᱟᱛᱟᱣ ᱠᱮᱫᱟ, ᱮᱢᱟᱫ ᱞᱮᱭᱟ ᱠᱚ, ᱦᱟᱛᱟᱣ, ᱢᱟᱱᱮ ᱟᱠᱚᱣᱟᱜ ᱦᱚᱸ ᱢᱤᱫᱴᱤᱡ ᱥᱮᱴᱤᱥᱯᱷᱮᱠᱥᱚᱱ ᱦᱤᱡᱩᱜ ᱠᱟᱱᱟ ᱡᱮ ᱞᱟᱹᱭ ᱵᱟᱲᱟᱭᱟᱠᱚ ᱱᱤᱱᱟᱹᱜ ᱞᱮ, ᱵᱷᱟᱨᱚᱛ ᱫᱤᱥᱚᱢ, ᱢᱟᱱᱮ ᱵᱷᱟᱨᱚᱛ ᱫᱤᱥᱚᱢ ᱢᱮᱱᱫᱚ ᱠᱳᱞᱠᱟᱛᱟ ᱨᱮ ᱠᱤᱝᱵᱟ ᱵᱷᱟᱨᱚᱛ ᱫᱤᱥᱚᱢ ᱨᱮ ᱥᱮᱱ ᱠᱟᱛᱮ ᱱᱩᱱᱟᱹᱜ ᱞᱮ ᱵᱟᱭᱵᱮᱞ ᱞᱮ ᱮᱢᱟᱫ ᱠᱚᱣᱟ, ᱟᱠᱚ ᱫᱚᱠᱚ ᱞᱟᱹᱭᱟ ᱥᱮ᱾ ᱦᱮᱸ᱾ ᱛᱟᱨ ᱢᱟᱱᱮ ᱠᱤ ᱡᱟᱦᱟᱸᱭ ᱠᱚ ᱚᱱᱟ ᱵᱳᱭ ᱢᱮᱞᱟ ᱨᱮ ᱥᱮᱱ ᱠᱟᱛᱮ ᱵᱟᱭᱵᱮᱞ ᱠᱚ ᱦᱟᱛᱟᱣ ᱠᱮᱫᱟ, ᱤᱧ ᱦᱚᱧ ᱦᱟᱛᱟᱣ ᱠᱟᱫᱟ, ᱦᱟᱛᱟᱣ ᱢᱟᱱᱮ ᱮᱢ ᱠᱟᱫᱤᱧᱟ ᱠᱚ, ᱦᱟᱛᱟᱣ ᱞᱮᱫᱟᱹᱧ᱾ ᱛᱟᱨ ᱢᱟᱱᱮ ᱠᱤ ᱤᱧ ᱠᱷᱨᱤᱥᱴᱟᱱ ᱫᱷᱚᱨᱚᱢᱤᱧ ᱦᱩᱭᱱᱟ? ᱦᱮᱸ᱾ ᱱᱚᱜᱼᱚ ᱱᱚᱝᱠᱟᱱᱟᱜ ᱠᱟᱛᱷᱟ ᱥᱟᱵ ᱢᱮ, ᱦᱤᱛᱟᱹᱞ ᱮᱢᱟ ᱠᱚ ᱠᱟᱱᱟ ᱯᱮ, ᱥᱮ ᱮᱢᱟ ᱠᱚ ᱠᱟᱱᱟ ᱠᱚ, ᱴᱷᱤᱠ ᱜᱮᱭᱟ, ᱚᱱᱟ ᱫᱚ ᱯᱟᱲᱦᱟᱣ ᱠᱚ ᱥᱟᱶᱦᱮᱫ ᱞᱮᱠᱟᱛᱮ ᱪᱚᱨᱪᱟ ᱪᱟᱞᱟᱜ ᱠᱟᱱᱟ, ᱴᱷᱤᱠ ᱜᱮᱭᱟ᱾ ᱛᱚ ᱛᱟᱨ ᱢᱟᱱᱮ ᱤᱧ ᱦᱚᱸ ᱡᱮ ᱥᱟᱨᱱᱟ ᱫᱷᱚᱨᱚᱢ ᱱᱟ ᱠᱚ᱾ ᱱᱚᱜᱼᱚ ᱱᱚᱝᱠᱟᱱᱟᱜ ᱠᱟᱛᱷᱟ, ᱢᱟᱱᱮ ᱚᱸᱰᱮ ᱫᱚ ᱡᱟᱦᱟᱸ ᱵᱟᱨ ᱵᱟᱨ ᱤᱱᱟᱹ ᱠᱟᱛᱷᱟ ᱜᱮ ᱨᱩᱣᱟᱹᱲ ᱦᱤᱡᱩᱜ ᱠᱟᱱ ᱛᱟᱞᱟᱝᱟ ᱡᱮ ᱪᱷᱟᱹᱴᱭᱟᱹᱨ, ᱮᱭ ᱡᱟᱦᱟᱸᱭ ᱡᱟᱱᱟᱢ, ᱜᱩᱡᱩᱜ, ᱵᱟᱯᱞᱟ, ᱱᱚᱣᱟ ᱠᱚ ᱡᱚᱛᱚ ᱜᱮ ᱠᱟᱹᱢᱤ ᱪᱟᱞᱟᱜ ᱠᱟᱱᱟ, ᱵᱟᱝ ᱪᱟᱞᱟᱜ ᱠᱟᱱᱟ ᱚᱱᱠᱟ ᱛᱚ ᱵᱟᱝ, ᱵᱟᱹᱧ ᱧᱮᱞ ᱧᱟᱢ ᱮᱫᱟ᱾ ᱡᱚᱛᱚ ᱜᱮ ᱠᱟᱹᱢᱤ ᱪᱟᱞᱟᱜ ᱠᱟᱱᱟ ᱥᱟᱹᱨᱤ ᱫᱷᱚᱨᱚᱢ ᱥᱮᱫ ᱥᱮ ᱱᱚᱣᱟ ᱡᱚᱢᱥᱤᱢ ᱵᱤᱱᱛᱤ ᱥᱮᱱᱟᱜ ᱯᱟᱦᱴᱟ ᱨᱮ᱾ ᱢᱟ ᱞᱟᱹᱭ᱾ ᱴᱷᱤᱠ᱾ ᱦᱳᱭ᱾ ᱟᱫᱚ ᱪᱚᱞᱚ, ᱟᱫᱚ